ᱛᱟᱺᱜᱤ ᱫᱚ ᱡᱤᱭᱚᱱ ᱨᱮᱭᱟᱜ ᱢᱟᱨᱟᱝ ᱩᱛᱟᱹᱨ ᱢᱤᱫᱴᱮᱱ ᱠᱚᱴᱷᱤᱱᱟᱜ ᱠᱟᱱ ᱜᱮᱭᱟ᱾ ᱟᱵᱚ ᱫᱚ ᱪᱮᱫ ᱡᱟᱹᱨᱩᱲ ᱵᱚᱱᱟ? ᱱᱤᱛ ᱜᱮ ᱡᱟᱹᱨᱩᱲ ᱵᱚᱱᱟ, ᱱᱤᱛ ᱜᱮ ᱢᱤᱨᱟᱠᱮᱞ ᱡᱟᱹᱨᱩᱲ ᱵᱚᱱᱟ, ᱱᱤᱛ ᱜᱮ ᱦᱟᱦᱟᱲᱟ, ᱱᱤᱛ ᱜᱮ ᱪᱷᱩᱴᱠᱟᱨᱟ ᱡᱟᱹᱨᱩᱲ ᱵᱚᱱᱟ, ᱱᱤᱛ ᱜᱮ ᱡᱟᱦᱟᱸᱴᱟᱜ ᱜᱮ ᱛᱩᱨᱟᱹᱱᱛ ᱡᱟᱹᱨᱩᱲ ᱵᱚᱱᱟ᱾ ᱚᱱᱟ ᱤᱭᱟᱹᱛᱤᱧ ᱢᱮᱱᱫᱟ ᱡᱮ ᱛᱟᱺᱜᱤ ᱫᱚ ᱢᱤᱫᱴᱮᱡ ᱟᱹᱰᱤ ᱢᱟᱨᱟᱝ ᱢᱩᱥᱠᱤᱞ, ᱪᱮᱫᱟᱜ ᱡᱮ ᱟᱵᱚ ᱫᱚ ᱱᱤᱛ ᱜᱮ ᱥᱟᱱᱟᱢᱟᱜ ᱨᱮᱭᱟᱜ ᱨᱚᱲ ᱨᱩᱣᱟᱹᱲ ᱡᱟᱹᱨᱩᱲ᱾ ᱦᱟᱵᱟᱠᱩᱠ 2 ᱨᱮᱭᱟᱜ 3 ᱠᱟᱹᱞᱤ ᱨᱮ ᱱᱚᱝᱠᱟᱭ ᱢᱮᱱᱮᱫ ᱠᱟᱱᱟ, ᱮᱱᱛᱮ ᱫᱚᱨᱥᱚᱱ ᱛᱮ ᱧᱮᱞᱟᱜ ᱫᱚ ᱱᱤᱴᱟᱜ ᱚᱠᱛᱮ ᱱᱤᱛ ᱦᱚᱸᱭ ᱛᱟᱺᱜᱤᱭᱮᱫᱟ᱾ ᱢᱩᱪᱟᱹᱫ ᱛᱤᱭᱳᱜ ᱞᱟᱹᱜᱤᱫ ᱦᱟᱠᱟ ᱦᱟᱹᱠᱤᱜ ᱠᱟᱱᱟ, ᱚᱱᱟ ᱫᱚ ᱵᱟᱝ ᱮᱲᱮᱭᱟ᱾ ᱛᱮᱦᱮ ᱢᱮᱦᱮ ᱞᱮᱠᱟ ᱧᱮᱞᱚᱜ ᱠᱟᱱ ᱨᱮᱦᱚᱸ ᱚᱱᱟ ᱛᱟᱺᱜᱤ ᱢᱮ, ᱚᱱᱟ ᱫᱚ ᱠᱷᱟᱹᱴᱤ ᱜᱮ ᱦᱤᱡᱩᱜᱼᱟ ᱟᱨ ᱵᱟᱝ ᱛᱟᱭᱚᱢ ᱛᱟᱦᱮᱱᱟ᱾ ᱟᱨ ᱚᱠᱟᱴᱟᱜ ᱵᱤᱞᱚᱢ ᱟᱠᱟᱱ, ᱚᱠᱟᱴᱟᱜ ᱟᱢᱮᱢ ᱢᱮᱱᱮᱫ ᱠᱟᱱ ᱡᱮ ᱵᱟᱹᱧ ᱧᱟᱢ ᱮᱫᱟ ᱥᱮ ᱱᱤᱛ ᱫᱷᱟᱹᱵᱤᱡ ᱵᱟᱹᱧ ᱧᱟᱢ ᱠᱟᱫᱟ, ᱢᱮᱱᱠᱷᱟᱱ ᱚᱠᱟᱴᱟᱜ ᱟᱢ ᱣᱮᱴᱤᱝ ᱨᱮ ᱢᱮᱱᱟᱜ ᱢᱮ, ᱚᱠᱟᱴᱟᱜ ᱛᱟᱺᱜᱤ ᱨᱮ ᱢᱮᱱᱟᱜ ᱢᱮ, ᱩᱱ ᱚᱠᱛᱮ ᱨᱮ ᱤᱥᱥᱚᱨ ᱫᱚ ᱟᱢᱮ ᱛᱮᱭᱟᱨ ᱥᱟᱯᱲᱟᱣᱮᱫ ᱢᱮᱭᱟ᱾ ᱮᱠᱡᱟᱢᱯᱚᱞ ᱞᱟᱹᱜᱤᱫ ᱟᱵᱚ ᱵᱚᱱ ᱧᱮᱞ ᱠᱮᱭᱟ ᱡᱮ ᱡᱳᱥᱮᱯ ᱟᱭᱢᱟ ᱫᱤᱱ ᱛᱟᱭᱚᱢ ᱩᱱᱤᱭᱟᱜ ᱡᱤᱭᱚᱱ ᱨᱮ ᱟᱹᱰᱤ ᱟᱭᱢᱟ ᱫᱤᱱ ᱩᱱᱤ ᱛᱟᱺᱜᱤ ᱦᱩᱭᱮᱱ ᱛᱟᱭᱟ᱾ ᱪᱮᱫᱟᱜ ᱡᱮ ᱚᱠᱟ ᱡᱟᱭᱜᱟ ᱨᱮ ᱪᱟᱞᱟᱜ ᱦᱩᱭᱩᱜ ᱡᱟᱹᱨᱩᱲ ᱠᱟᱱ ᱛᱟᱦᱮᱸ ᱠᱟᱱ, ᱚᱠᱟᱴᱟᱜ ᱨᱤᱠᱩᱭᱟᱨ ᱛᱟᱦᱮᱸ ᱠᱟᱱ, ᱟᱭᱟᱜ ᱢᱤᱫᱴᱮᱱ ᱠᱮᱯᱟᱵᱤᱞᱤᱴᱤ, ᱢᱤᱫᱴᱮᱱ ᱠᱳᱣᱟᱞᱤᱴᱤ, ᱟᱡ ᱨᱮ ᱢᱤᱫᱴᱮᱱ ᱢᱮᱪᱩᱨᱤᱴᱤ ᱡᱟᱹᱨᱩᱲ ᱨᱮᱭᱟᱜ, ᱥᱟᱹᱵᱤᱛᱚᱜ ᱨᱮᱭᱟᱜ ᱡᱟᱹᱨᱩᱲ ᱛᱟᱦᱮᱸ ᱠᱟᱱ, ᱚᱱᱟ ᱟᱹᱣᱨᱤ ᱦᱩᱭᱩᱜ ᱫᱷᱟᱹᱵᱤᱡ ᱛᱮ ᱤᱥᱥᱚᱨ ᱫᱚ ᱩᱱᱤᱭᱟᱜ ᱨᱚᱲ ᱨᱩᱣᱟᱹᱲ ᱵᱟᱭ ᱮᱢ ᱠᱟᱣᱫᱮ ᱛᱟᱦᱮᱸᱫ᱾ ᱟᱨ ᱥᱚᱢᱚᱭ ᱥᱚᱢᱚᱭ ᱨᱮ ᱡᱮ ᱚᱱᱟ ᱵᱤᱞᱚᱢ ᱫᱚ, ᱚᱱᱟ ᱨᱚᱲ ᱨᱩᱣᱟᱹᱲ ᱚᱱᱮ ᱵᱟᱢ ᱧᱟᱢ ᱟᱠᱟᱫ, ᱚᱱᱟ ᱵᱤᱞᱚᱢ ᱫᱚ ᱚᱱᱟ ᱤᱭᱟᱹ ᱛᱮᱜᱮ ᱡᱮ ᱤᱥᱥᱚᱨ ᱵᱟᱵᱟ ᱟᱢᱮ ᱥᱟᱯᱲᱟᱣᱮᱫ ᱢᱮᱭᱟ ᱚᱱᱟ ᱠᱟᱹᱢᱤ ᱞᱟᱹᱜᱤᱫ, ᱚᱠᱟ ᱠᱟᱹᱢᱤ ᱞᱟᱹᱜᱤᱫ ᱟᱢ ᱢᱮᱪᱚᱨᱚᱜ ᱡᱟᱹᱨᱩᱲ ᱛᱟᱢ, ᱚᱠᱟ ᱠᱟᱹᱢᱤ ᱞᱟᱹᱜᱤᱫ ᱟᱢ ᱟᱢᱟᱜ ᱚᱵᱷᱤᱜᱚᱛᱟ ᱡᱟᱹᱨᱩᱲ, ᱟᱢᱟᱜ ᱠᱳᱣᱟᱞᱤᱴᱤ ᱡᱟᱹᱨᱩᱲ, ᱚᱱᱟ ᱟᱹᱣᱨᱤᱢ ᱛᱤᱭᱟᱹᱜ ᱫᱷᱟᱹᱵᱤᱡ ᱤᱥᱥᱚᱨ ᱫᱚ ᱟᱢ ᱨᱚᱲ ᱨᱩᱣᱟᱹᱲ ᱵᱟᱭ᱾ ᱚᱠᱟᱴᱟᱜ ᱚᱱᱮ ᱵᱤᱞᱚᱢ ᱟᱠᱟᱱ, ᱚᱱᱟ ᱵᱤᱞᱚᱢ ᱫᱚ, ᱚᱠᱟᱴᱟᱜ ᱰᱮᱞᱟᱭ ᱟᱠᱟᱱ, ᱵᱤᱞᱚᱢ ᱟᱠᱟᱱ, ᱚᱱᱟ ᱫᱚ ᱤᱥᱥᱚᱨ ᱢᱤᱫᱴᱮᱱ ᱟᱢ ᱵᱟᱧᱪᱟᱣ ᱢᱮ ᱞᱟᱹᱜᱤᱫ ᱮ ᱠᱟᱹᱢᱤᱭᱮᱫᱟ᱾ ᱪᱮᱫᱟᱜ? ᱦᱩᱭ ᱫᱟᱲᱮᱭᱟᱜᱼᱟ ᱯᱟᱥᱮᱡ ᱟᱢ ᱟᱹᱣᱨᱤ ᱢᱮᱪᱚᱨᱚᱜ ᱨᱮ, ᱦᱩᱭ ᱫᱟᱲᱮᱭᱟᱜᱼᱟ ᱟᱢ ᱚᱠᱟᱴᱟᱜ ᱠᱮᱯᱟᱵᱤᱞᱤᱴᱤ ᱟᱹᱣᱨᱤ ᱦᱩᱭᱩᱜ ᱨᱮ, ᱟᱢᱟᱜ ᱚᱵᱷᱤᱜᱚᱛᱟ ᱟᱹᱣᱨᱤ ᱦᱩᱭᱩᱜ ᱨᱮ ᱚᱱᱠᱟᱱᱟᱜ ᱵᱷᱚᱨᱮᱢ ᱧᱟᱢ ᱞᱮᱠᱷᱟᱡ, ᱯᱟᱥᱮᱡ ᱚᱱᱟ ᱵᱷᱚᱨ ᱜᱮ ᱟᱢᱮ ᱰᱤᱥᱴᱨᱚᱭ ᱫᱟᱲᱮᱭᱟᱢᱟ, ᱚᱱᱟ ᱵᱷᱚᱨ ᱜᱮ ᱟᱢᱮ ᱵᱟᱹᱲᱤᱡ ᱫᱟᱲᱮᱭᱟᱢᱟ᱾ ᱟᱨ ᱚᱱᱟ ᱤᱭᱟᱹ ᱛᱮᱜᱮ ᱤᱥᱥᱚᱨ ᱫᱚ ᱡᱮ ᱟᱢ ᱟᱹᱣᱨᱤ ᱚᱠᱟ ᱯᱚᱡᱤᱥᱚᱱ ᱨᱮ, ᱟᱢ ᱚᱠᱟ ᱡᱟᱭᱜᱟ ᱨᱮ ᱪᱟᱞᱟᱜ ᱟᱢ ᱞᱟᱹᱜᱤᱫ ᱤᱥᱥᱚᱨ ᱵᱟᱵᱟᱭ ᱫᱚᱦᱚ ᱟᱠᱟᱫ, ᱚᱱᱟ ᱨᱤᱠᱩᱭᱟᱨᱢᱮᱱᱴ ᱟᱹᱣᱨᱤᱢ ᱯᱩᱨᱟᱹᱣ ᱫᱷᱟᱹᱵᱤᱡ ᱤᱥᱥᱚᱨ ᱫᱚ ᱟᱢ ᱚᱱᱟ ᱵᱟᱭ ᱮᱢᱟᱢ ᱠᱟᱱᱟ᱾ ᱟᱨ ᱚᱱᱟ ᱚᱠᱛᱮ ᱨᱮᱜᱮ, ᱚᱱᱟ ᱵᱤᱞᱚᱢ ᱟᱠᱟᱱ ᱥᱚᱢᱚᱭ ᱚᱠᱛᱮ ᱨᱮᱜᱮ ᱟᱢ ᱫᱚᱭ ᱛᱮᱭᱟᱨ ᱥᱟᱯᱲᱟᱣᱮᱫ ᱢᱮᱭᱟ᱾ ᱤᱥᱚᱨ ᱫᱚ ᱟᱢᱮ ᱯᱨᱚᱴᱮᱠᱴ ᱮᱫ ᱢᱮᱭᱟ, ᱟᱢᱮ ᱵᱟᱧᱪᱟᱣᱮᱫ ᱢᱮᱭᱟ, ᱚᱠᱟ ᱫᱚ ᱟᱹᱰᱤ ᱩᱥᱟᱹᱨᱟ ᱦᱤᱡᱩᱜ ᱠᱟᱱ ᱫᱚ ᱟᱢᱮ ᱵᱟᱹᱲᱤᱡ ᱫᱟᱲᱮᱣᱟᱢ᱾ ᱟᱨ ᱚᱠᱟ ᱵᱤᱞᱚᱢ, ᱚᱠᱟᱴᱟᱜ ᱣᱮᱴᱤᱝ ᱠᱟᱱ, ᱵᱤᱞᱚᱢ ᱠᱟᱱ, ᱚᱱᱟ ᱫᱚ ᱟᱛᱢᱤᱠ ᱡᱤᱭᱚᱱᱮ ᱦᱟᱨᱟᱭᱮᱫ ᱛᱟᱢᱟ᱾ ᱟᱢᱟᱜ ᱫᱷᱳᱨᱡᱚ, ᱟᱢᱟᱜ ᱵᱤᱥᱣᱟᱹᱥ, ᱟᱢᱟᱜ ᱥᱯᱤᱨᱤᱪᱩᱣᱟᱞ, ᱚᱱᱟ ᱟᱢᱮ ᱪᱤᱠᱟᱹᱭᱮᱫ ᱛᱟᱢᱟ? ᱜᱨᱳᱛᱷ ᱮᱫ ᱢᱟ, ᱚᱱᱟᱭ ᱦᱟᱨᱟ᱾ ᱪᱮᱫᱟᱜ ᱡᱮ ᱯᱟᱹᱛᱭᱟᱹᱣ ᱫᱚ ᱦᱟᱦᱟᱲᱟ ᱠᱟᱹᱢᱤ ᱛᱮᱫᱚ ᱵᱟᱝ ᱯᱩᱨᱟᱹᱵᱚᱜ ᱠᱟᱱ ᱛᱟᱢᱟ᱾ ᱡᱮ ᱟᱢᱟᱜ ᱯᱟᱹᱛᱭᱟᱹᱣ ᱡᱮ ᱦᱟᱦᱟᱲᱟ ᱠᱟᱹᱢᱤ ᱛᱮᱫᱚ ᱵᱟᱝ ᱯᱩᱨᱟᱹᱵᱚᱜ ᱠᱟᱱ ᱛᱟᱢᱟ, ᱢᱤᱨᱟᱠᱮᱞᱥ ᱛᱮᱫᱚ ᱵᱟᱝ ᱯᱩᱨᱟᱹᱵᱚᱜ ᱠᱟᱱ᱾ ᱯᱟᱹᱛᱭᱟᱹᱣ ᱫᱚ ᱥᱟᱭᱞᱮᱱᱥ ᱨᱮ, ᱡᱩᱫᱤ ᱟᱢ ᱮᱱᱥᱟᱨᱮᱢ ᱠᱚᱭᱚᱜ ᱦᱚᱨ ᱠᱟᱜ, ᱡᱩᱫᱤ ᱚᱱᱟᱨᱮ ᱟᱢ ᱯᱟᱹᱛᱭᱟᱹᱣ ᱨᱮᱜᱮ, ᱚᱱᱟᱨᱮ ᱵᱤᱥᱣᱟᱹᱥ ᱜᱮ ᱢᱮᱱᱟᱢ ᱠᱷᱟᱡ, ᱛᱚᱵᱮ ᱟᱢ ᱤᱥᱥᱚᱨᱟᱜ ᱥᱟᱱᱟᱢᱟᱜ ᱨᱮ ᱟᱢᱮᱢ ᱯᱟᱹᱛᱭᱟᱹᱣ ᱫᱟᱲᱮᱭᱟᱜᱼᱟ᱾ ᱚᱠᱟᱴᱟᱜ ᱣᱮᱴᱤᱝ ᱨᱮ ᱢᱮᱱᱟᱢ, ᱟᱢᱟᱜ ᱚᱠᱟᱴᱟᱜ ᱵᱤᱞᱚᱢ ᱦᱩᱭ ᱟᱠᱟᱱ, ᱛᱮᱦᱮᱧ ᱫᱷᱟᱹᱵᱤᱡ ᱟᱢ ᱤᱥᱥᱚᱨ ᱥᱮᱫ ᱠᱷᱚᱱ ᱨᱚᱲ ᱨᱩᱣᱟᱹᱲ ᱵᱟᱢ ᱧᱟᱢ ᱟᱠᱟᱫ, ᱚᱱᱟ ᱢᱚᱛᱞᱚᱵ ᱵᱟᱝ ᱠᱟᱱᱟ ᱡᱮ ᱤᱥᱥᱚᱨ ᱫᱚ ᱟᱢᱟᱜ ᱠᱚᱭ ᱡᱚᱝ ᱵᱟᱭ ᱟᱸᱡᱚᱢ ᱠᱟᱫᱟ, ᱥᱮ ᱚᱱᱟ ᱢᱚᱛᱞᱚᱵ ᱵᱟᱝ ᱠᱟᱱᱟ ᱤᱥᱥᱚᱨ ᱫᱚ ᱟᱢ ᱵᱟᱭ ᱨᱚᱲ ᱨᱩᱣᱟᱹᱲ ᱟᱢᱟ, ᱥᱮ ᱤᱥᱥᱚᱨ ᱫᱚ ᱟᱢᱮ ᱰᱤᱱᱟᱭ ᱠᱟᱜ ᱢᱮᱭᱟ᱾ ᱵᱤᱪᱠᱚᱢ ᱤᱥᱥᱚᱨ ᱫᱚ ᱟᱢᱮ ᱜᱨᱳᱛᱷ ᱦᱚᱪᱚᱭᱮᱫ ᱢᱮᱭᱟ᱾ ᱟᱨ ᱚᱱᱟ ᱨᱤᱠᱣᱟᱨᱢᱮᱱᱴ ᱡᱮᱢᱚᱱᱮᱢ ᱛᱤᱭᱳᱜ ᱫᱟᱲᱮᱭᱟᱜ, ᱚᱠᱟᱴᱟᱜ ᱞᱟᱹᱜᱤᱫ ᱤᱥᱥᱚᱨ ᱵᱟᱵᱟ ᱟᱢ ᱞᱟᱹᱜᱤᱫ ᱮ ᱫᱚᱦᱚ ᱟᱠᱟᱫ᱾ ᱟᱨ ᱦᱮᱸ, ᱟᱞᱚᱯᱮ ᱦᱤᱲᱤᱧ ᱛᱟᱵᱚᱱᱟ, ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱡᱮᱢᱚᱱ ᱛᱤᱱᱨᱮ ᱱᱟᱣᱟ ᱵᱷᱤᱰᱤᱭᱳᱧ ᱟᱯᱞᱳᱰᱟ, ᱚᱸᱰᱮ ᱡᱮᱢᱚᱱ ᱟᱯᱮ ᱱᱳᱴᱤᱯᱷᱤᱠᱮᱥᱚᱱ ᱦᱮᱡ ᱟᱯᱮ ᱟᱨ ᱵᱟᱭᱵᱮᱞ ᱨᱮᱭᱟᱜ ᱠᱟᱛᱷᱟ ᱟᱯᱮ ᱯᱮ ᱪᱮᱫ ᱫᱟᱲᱮᱭᱟᱜ᱾ God bless you all.